ᱟᱪᱪᱷᱟ, ᱵᱟᱹᱦᱩ ᱢᱟᱢ ᱟᱹᱜᱩ ᱠᱮᱫᱮᱭᱟ᱾ ᱟᱪᱪᱷᱟ, ᱟᱹᱵᱤᱱᱟᱜ ᱫᱩᱞᱟᱹᱲ ᱠᱟᱹᱦᱱᱤ ᱠᱟᱹᱴᱤᱡ ᱞᱟᱹᱭ ᱧᱚᱜ ᱟᱠᱚ ᱢᱮ᱾ ᱪᱮᱫ ᱞᱮᱠᱟ ᱫᱩᱞᱟᱹᱲ ᱥᱤᱱ ᱛᱟᱹᱵᱤᱱ ᱛᱟᱦᱮᱸ ᱞᱮᱱᱟ? ᱱᱚᱜᱼᱚ ᱱᱚᱝᱠᱟ ᱴᱨᱤᱴᱢᱮᱱᱴ ᱪᱟᱹᱞᱩ ᱟᱠᱟᱱᱟ ᱛᱟᱵᱚᱱ᱾ ᱚᱱᱟ ᱡᱟᱸᱜᱟ ᱠᱚ ᱯᱩᱨᱟᱹ ᱰᱷᱟᱢᱯᱟ ᱰᱷᱚᱲᱮ ᱪᱟᱵᱟᱭᱮᱱᱟ, ᱟᱹᱰᱤ ᱢᱩᱥᱠᱤᱞᱮᱢ ᱵᱩᱡᱷᱟᱹᱣᱟ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱵᱷᱤᱰᱤᱭᱳ ᱨᱮ ᱟᱨ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱜ ᱥᱮᱛᱟᱜ ᱥᱮᱛᱟᱜ ᱯᱟᱭᱟᱨ ᱨᱮ ᱵᱷᱤᱰᱤᱭᱳ ᱵᱮᱱᱟᱣ ᱦᱩᱭᱩᱜ ᱠᱟᱱᱟ ᱛᱟᱵᱚᱱ, ᱴᱟᱭᱤᱢ ᱥᱟᱰᱮᱭᱮᱱᱟ 7:23᱾ ᱟᱨ ᱛᱮᱦᱮᱧ ᱫᱚ ᱱᱟᱜ ᱠᱩᱲᱦᱟᱹ ᱵᱟᱲᱟ ᱧᱚᱜ ᱟᱠᱟᱫᱼᱟ ᱛᱟᱵᱚᱱ, ᱥᱮᱨᱢᱟ ᱨᱮ ᱨᱤᱢᱤᱞ ᱠᱚ ᱢᱮᱱᱟᱜ ᱵᱟᱲᱟ ᱜᱮᱭᱟ, ᱚᱱᱟ ᱦᱤᱥᱟᱹᱵ ᱛᱮ ᱱᱟᱜ ᱥᱮᱛᱟᱜ 6 ᱵᱟᱡᱮ ᱞᱮᱠᱟ ᱵᱩᱡᱷᱟᱹᱜ ᱠᱟᱱᱟ, ᱵᱮᱲᱟ ᱵᱟᱭ ᱵᱩᱡᱷᱟᱹᱜ ᱠᱟᱱᱟ ᱛᱟᱵᱚᱱ᱾ ᱟᱫᱚ ᱛᱮᱦᱮᱧ ᱫᱚ ᱤᱧ ᱫᱚ ᱱᱤᱛᱚᱜ ᱟᱞᱮ ᱟᱹᱛᱩ ᱜᱚᱰᱟ ᱥᱮᱫ ᱠᱟᱹᱴᱤᱡ ᱤᱧ ᱥᱮᱱ ᱵᱟᱲᱟ ᱧᱚᱜᱚᱜᱼᱟ᱾ ᱟᱞᱮ ᱟᱹᱛᱩ ᱯᱷᱩᱴᱵᱚᱞ ᱴᱩᱨᱱᱟᱢᱮᱱᱴ ᱪᱟᱵᱟ ᱠᱟᱛᱮ ᱢᱤᱫ ᱫᱷᱟᱣ ᱦᱚᱸ ᱜᱚᱰᱟ ᱜᱮ ᱵᱟᱹᱧ ᱥᱮᱱ ᱟᱠᱟᱱᱟ᱾ ᱟᱫᱚ ᱛᱮᱦᱮᱧ ᱫᱚ ᱜᱚᱰᱟ ᱠᱟᱹᱴᱤᱡ ᱦᱤᱨᱤ ᱵᱟᱲᱟ ᱟᱹᱜᱩ ᱧᱚᱜ ᱦᱩᱭᱩᱜᱼᱟ, ᱪᱮᱫ ᱞᱮᱠᱟ ᱜᱚᱰᱟ ᱠᱚ ᱧᱮᱞᱚᱜ ᱠᱟᱱᱟ ᱴᱩᱨᱱᱟᱢᱮᱱᱴ ᱠᱚ ᱪᱟᱵᱟ ᱵᱟᱲᱟ ᱠᱟᱛᱮ᱾ ᱟᱨ ᱛᱮᱦᱮᱧ ᱫᱚ ᱡᱚᱛᱟ ᱠᱚ ᱤᱫᱤ ᱠᱟᱛᱮ ᱟᱞᱮ ᱟᱹᱛᱩ ᱜᱚᱰᱟ ᱨᱮ ᱫᱟᱹᱲ ᱵᱟᱲᱟ ᱪᱮᱥᱴᱟ ᱧᱚᱜᱟ, ᱫᱟᱹᱲ ᱫᱟᱲᱮᱭᱟᱜ ᱠᱟᱹᱱᱟᱹᱧ ᱪᱮ ᱵᱟᱝᱟ᱾ ᱡᱩᱫᱤ ᱱᱟᱦᱟᱜ ᱵᱟᱹᱧ ᱫᱟᱹᱲ ᱫᱟᱲᱮᱭᱟᱜ ᱠᱷᱟᱱ ᱫᱚ ᱱᱟᱦᱟᱜ ᱥᱴᱨᱮᱪᱤᱝ ᱵᱟᱲᱟ ᱠᱟᱛᱮ ᱜᱮ ᱱᱟᱦᱟᱜ ᱤᱧ ᱨᱩᱣᱟᱹᱲᱟ᱾ ᱟᱫᱚ ᱱᱚᱛᱮ ᱨᱮᱫᱚ ᱤᱧ ᱛᱮᱧᱟᱝ ᱢᱮᱱᱟᱭᱟ, ᱱᱩᱭ ᱦᱚᱸ ᱢᱟᱱᱮ ᱟᱞᱮ ᱵᱚᱞ ᱮᱱᱮᱡ ᱥᱮᱫ ᱠᱷᱚᱱᱟᱜ ᱢᱮᱱᱟᱭᱟ᱾ ᱟᱫᱚ ᱫᱤᱱ ᱜᱮ ᱨᱩᱣᱟᱹᱲ ᱨᱩᱣᱟᱹᱲ ᱠᱚ ᱢᱮᱱᱮᱫᱼᱟ, ᱟᱫᱚ ᱤᱧ ᱜᱤᱧ ᱵᱟᱥᱟ ᱟᱠᱟᱫᱟ, ᱢᱮᱛᱟᱭ ᱠᱟᱹᱱᱟᱹᱧ ᱦᱟᱯᱮ, ᱦᱚᱞᱟ ᱢᱟᱫᱷᱮᱨ ᱥᱮᱫ ᱠᱷᱚᱱᱟᱜ ᱫᱤᱱ ᱜᱮᱠᱚ ᱢᱮᱱᱮᱫᱼᱟ ᱨᱩᱣᱟᱹᱲᱟᱞᱮ, ᱨᱩᱣᱟᱹᱲᱟᱞᱮ᱾ ᱟᱫᱚ ᱵᱟᱥᱟ ᱟᱠᱟᱫᱤᱧ, ᱟᱫᱚ ᱛᱮᱦᱮᱧ ᱫᱚᱠᱚ ᱢᱮᱱᱮᱫᱼᱟ ᱥᱮᱛᱟᱜ ᱨᱮᱜᱮ ᱛᱮᱦᱮᱧ ᱫᱚᱞᱮ ᱨᱩᱣᱟᱹᱲᱟ᱾ ᱟᱨ ᱛᱮᱧᱟᱝ ᱪᱮᱫ ᱞᱮᱠᱟ ᱡᱟᱹᱯᱤᱫ ᱛᱮᱦᱮᱧ ᱵᱮᱥ ᱴᱷᱤᱠ ᱦᱩᱭᱱᱟ ᱛᱚ? ᱦᱚᱸ, ᱡᱟᱹᱯᱤᱫ ᱟᱹᱰᱤ ᱱᱟᱯᱟᱭ ᱛᱮᱦᱮᱧ ᱫᱚ᱾ ᱧᱤᱫᱟᱹ ᱠᱚ ᱩᱫᱽᱜᱟᱹᱨ ᱠᱮᱫ ᱧᱤᱫᱟᱹ ᱩᱫᱽᱜᱟᱹᱨ ᱠᱟᱱᱟ, ᱟᱹᱰᱤ ᱵᱟᱝ ᱴᱷᱤᱠ ᱛᱮᱦᱮᱧ ᱫᱚ᱾ ᱨᱤᱢᱤᱞ ᱧᱚᱜ ᱟᱠᱟᱫ ᱛᱮ ᱱᱟᱦᱟᱜ ᱩᱫᱽᱜᱟᱹᱨ ᱠᱟᱱᱟ᱾ ᱟᱫᱚ ᱱᱚᱣᱟ ᱱᱟᱦᱟᱜ ᱯᱷᱟᱫᱟ ᱧᱚᱜ ᱟᱠᱟᱫ ᱠᱷᱟᱱ ᱠᱤᱪᱷᱤ ᱱᱟᱦᱟᱜ ᱟᱨᱦᱚᱸ ᱨᱟᱵᱟᱝ ᱱᱟᱥᱮ ᱫᱷᱟᱨᱟ ᱵᱟᱲᱦᱟᱣ ᱧᱚᱜᱚᱜᱼᱟ, ᱪᱮᱫᱟᱜ ᱥᱮ ᱱᱟᱦᱟᱜ ᱚᱱᱠᱟ ᱢᱟ ᱪᱟᱵᱟᱜ ᱪᱮᱛᱟᱱ ᱨᱮᱜᱮ ᱢᱮᱱᱟᱜᱼᱟ ᱱᱤᱛᱚᱜ ᱱᱟᱦᱟᱜ ᱨᱟᱵᱟᱝ ᱠᱚᱦᱚᱸ ᱵᱟᱹᱭ ᱵᱟᱹᱭ ᱛᱮ᱾ ᱟᱨ ᱠᱷᱚᱵᱚᱨ ᱠᱚ ᱞᱟᱹᱭ ᱢᱮ᱾ ᱠᱷᱚᱵᱚᱨ ᱠᱚ ᱱᱟᱯᱟᱭ ᱜᱮ ᱢᱚᱴᱟᱢᱩᱴᱤ᱾ ᱟᱞᱮ ᱦᱚᱸ ᱟᱸᱜᱟ ᱛᱮᱞᱮ ᱞᱚᱜᱚᱱ ᱡᱟᱣᱨᱟᱜᱼᱟ᱾ ᱞᱚᱜᱚᱱ ᱡᱟᱣᱨᱟ᱾ ᱟᱨ ᱱᱚᱣᱟ ᱫᱷᱟᱣ ᱟᱞᱮ ᱟᱹᱛᱩ ᱜᱚᱰᱟ ᱨᱮ ᱪᱮᱫ ᱞᱮᱠᱟ ᱵᱚᱞ ᱮᱱᱮᱡ ᱠᱚ ᱧᱮᱞ ᱵᱟᱲᱟ ᱦᱩᱭᱱᱟ? ᱦᱚᱸ, ᱟᱹᱰᱤ ᱨᱟᱹᱥᱠᱟᱹ ᱵᱩᱡᱷᱟᱹᱣᱮᱱᱟ ᱱᱮᱥ ᱫᱚ᱾ ᱨᱟᱹᱥᱠᱟᱹ ᱵᱩᱡᱷᱟᱹᱣᱮᱱᱟ ᱛᱚ? ᱨᱟᱹᱥᱠᱟᱹ ᱵᱩᱡᱷᱟᱹᱣᱮᱱᱟ᱾ ᱯᱩᱨᱟᱹᱯᱩᱨᱤ ᱪᱮ ᱠᱚᱢ ᱥᱚᱢ ᱫᱷᱟᱨᱟ? ᱯᱩᱨᱟᱹᱯᱩᱨᱤ ᱫᱷᱟᱨᱟ ᱜᱮ ᱱᱮᱥ ᱫᱚ ᱠᱟᱹᱡ ᱵᱚᱞ ᱮᱱᱮᱡ ᱦᱚᱸ ᱧᱮᱞ ᱦᱩᱭᱱᱟ᱾ ᱟᱪᱪᱷᱟ, ᱦᱳᱭᱛᱚ᱾ ᱟᱨ ᱛᱮᱦᱮᱧ ᱢᱟ ᱱᱟᱦᱟᱜ ᱛᱟᱵᱚᱱ ᱤᱭᱟᱹ ᱠᱟᱱᱟ, ᱛᱤᱱᱟᱹᱜ ᱛᱟᱹᱨᱤᱠᱷ ᱛᱮᱦᱮᱧ? ᱛᱮᱦᱮᱧ ᱫᱚ 26, 25 ᱛᱟᱹᱨᱤᱠᱷ ᱠᱟᱱᱟ᱾ ᱢᱟᱱᱮ ᱟᱹᱰᱤ ᱫᱤᱱᱤᱧ ᱵᱟᱥᱟ ᱠᱮᱫ ᱠᱚᱣᱟ, ᱫᱤᱱ ᱜᱮ ᱡᱤᱞᱤᱧ ᱡᱚᱢ ᱦᱚᱪᱚ ᱠᱮᱫᱮᱭᱟ ᱛᱮᱦᱮᱧᱟᱜ᱾ ᱡᱤᱞ ᱡᱚᱢ ᱦᱚᱸ ᱛᱚ ᱵᱟᱭ ᱥᱟᱱᱟ ᱠᱟᱱᱟ, ᱡᱤᱞ ᱠᱚ ᱟᱲᱟᱜ ᱥᱟᱠᱟᱢ ᱠᱚᱜᱮ ᱱᱤᱛᱚᱜ ᱢᱟ᱾ ᱟᱲᱟᱜ ᱥᱟᱠᱟᱢ ᱜᱮ᱾ ᱫᱤᱱ ᱛᱤᱱᱟᱹᱜ ᱡᱤᱞᱮᱢ ᱡᱚᱢᱟ ᱵᱟ? ᱚᱱᱟ ᱫᱤᱱᱮᱢ ᱡᱤᱞᱮᱢ ᱡᱚᱢ ᱠᱷᱟᱱ ᱟᱲᱟᱜ ᱥᱟᱠᱟᱢ ᱡᱚᱢ ᱥᱟᱱᱟᱢᱟ, ᱟᱨ ᱟᱲᱟᱜ ᱥᱟᱠᱟᱢ ᱫᱤᱱᱮᱢ ᱡᱚᱢ ᱠᱷᱟᱱ ᱡᱤᱞ ᱯᱟᱹᱨᱤ ᱡᱚᱢ ᱥᱟᱱᱟᱢᱟ᱾ ᱡᱤᱞ ᱦᱚᱸ᱾ ᱦᱳᱭ᱾ ᱟᱨ ᱱᱮᱛᱮ ᱨᱮ ᱵᱷᱚᱬᱡᱟ ᱜᱤᱫᱽᱨᱟᱹ ᱢᱮᱱᱟᱭᱟ᱾ ᱰᱟᱴᱟ ᱥᱟᱯᱷᱟᱭᱮᱱᱟ ᱤᱱᱟᱹᱜ ᱜᱮ ᱜᱷᱟᱥᱟᱜ ᱢᱮ᱾ ᱱᱮᱛᱮ ᱠᱚᱭᱚᱜ ᱢᱮᱥᱮ᱾ ᱢᱟᱥᱮ ᱤᱥᱤᱲ ᱧᱚᱜ ᱢᱮ ᱰᱟᱴᱟ᱾ ᱟᱹᱰᱤ ᱥᱚᱠᱛᱚ ᱥᱟᱯᱷᱟᱭᱮᱱᱟ᱾ ᱤᱱᱟᱹᱜ ᱜᱮ ᱫᱟᱹᱛᱟᱹᱱᱤᱜ ᱢᱮ᱾ ᱟᱨ ᱚᱱᱟ ᱪᱮᱫ ᱮᱢ ᱥᱟᱵ ᱟᱠᱟᱫᱼᱟ ᱡᱚᱢᱟᱜ? ᱫᱟᱜ ᱤᱧ ᱠᱟᱹᱴᱤᱡ ᱦᱟᱹᱴᱤᱧ ᱟᱹᱧ ᱢᱮ, ᱵᱟᱢ ᱦᱟᱹᱴᱤᱧ ᱟᱹᱧᱟ? ᱮᱱᱟᱝ ᱥᱮᱛᱟᱜ ᱨᱮ ᱥᱮᱣᱤᱧ ᱦᱟᱹᱴᱤᱧᱟᱫ ᱢᱮᱭᱟ, ᱵᱤᱱᱟᱹ ᱫᱟᱹᱛᱟᱹᱱᱤ ᱠᱟᱛᱮᱫ ᱡᱚᱢ ᱠᱮᱜᱼᱟᱢ᱾ ᱫᱟᱹᱛᱟᱹᱱᱤ ᱫᱚᱢ ᱞᱮᱣᱫᱟ ᱜᱤᱰᱤ ᱠᱟᱫᱟ, ᱵᱟᱢ ᱦᱟᱛᱟᱨᱚᱜᱼᱟ? ᱫᱟ, ᱱᱚᱣᱟᱧ ᱠᱷᱩᱞᱟᱹᱣ ᱢᱟ, ᱫᱟ, ᱵᱤᱥᱠᱩᱴ᱾ ᱠᱷᱩᱞᱟᱹᱣ ᱢᱟᱹᱧ᱾ ᱟᱨ ᱱᱮᱛᱮ ᱨᱮᱫᱚ ᱤᱧ ᱛᱮᱧᱟᱝ, ᱨᱚᱲ ᱠᱚᱧ ᱵᱮᱵᱷᱩᱞᱩᱜ ᱠᱟᱱᱟ ᱛᱟᱵᱚᱱ᱾ ᱱᱮᱛᱮ ᱨᱮ ᱤᱧ ᱟᱭᱳ ᱢᱮᱱᱟᱭᱟ, ᱱᱩᱭ ᱫᱟᱜ ᱠᱟᱹᱴᱤᱡ ᱮ ᱞᱩ ᱵᱟᱲᱟ ᱧᱚᱜᱮᱜᱼᱟ᱾ ᱯᱩᱨᱟᱹ ᱛᱟᱵᱚᱱ ᱠᱚ ᱯᱟᱭᱤᱯ ᱟᱠᱟᱫ ᱞᱮᱭᱟ ᱚᱲᱟᱜ ᱫᱷᱟᱹᱵᱤᱡ, ᱠᱷᱟᱹᱞᱤ ᱫᱟᱜ ᱞᱩ ᱦᱚᱸ ᱵᱟᱭ ᱯᱟᱲᱟᱜ ᱠᱟᱱᱟ᱾ ᱵᱟᱪᱮ ᱦᱚᱸ ᱥᱩᱵᱤᱫᱷᱟ ᱧᱚᱜ ᱠᱟᱱᱟ ᱱᱮᱛᱟᱨ ᱫᱚ ᱫᱟᱜ ᱞᱩ ᱠᱚᱦᱚᱸ᱾ ᱱᱚᱜᱼᱚ ᱱᱚᱝᱠᱟ ᱛᱟᱵᱚᱱ ᱠᱷᱟᱹᱞᱤ ᱪᱮᱲᱮᱢ ᱪᱮᱲᱮᱢ ᱫᱟᱜ ᱠᱚ, ᱯᱩᱨᱟᱹ ᱥᱟᱯᱷᱟ ᱜᱮ᱾ ᱛᱤᱱᱟᱹᱜ ᱫᱷᱟᱹᱵᱤᱡ ᱚᱱᱟ ᱫᱚ ᱚᱰᱚᱠᱚᱜᱼᱟ? ᱟᱨ ᱢᱤᱫ ᱰᱚᱸᱰᱮᱠ᱾ ᱱᱤᱛᱚᱜ ᱴᱟᱭᱤᱢ ᱥᱟᱰᱮ ᱠᱟᱱᱟ 7:26, 8ᱴᱟ ᱵᱷᱳᱨ ᱯᱟᱞᱮᱱ ᱚᱰᱚᱠᱚᱜᱼᱟ ᱵᱟᱪᱮ? ᱫᱟᱲᱮᱭᱟᱜ ᱠᱟᱱᱟᱢ ᱪᱮ ᱵᱟᱝ? ᱵᱟᱠᱷᱟᱱᱤᱧ ᱛᱩᱞ ᱜᱚᱲᱚ ᱟᱢᱟ᱾ ᱦᱟᱸᱰᱮ ᱪᱟᱥᱟᱜ ᱨᱮ ᱫᱩᱞ ᱧᱚᱜᱚᱜ ᱠᱟᱱᱟ᱾ ᱱᱚᱣᱟ ᱫᱚ ᱪᱟᱥᱟᱜ ᱨᱮ ᱫᱩᱞᱩᱜ ᱦᱩᱭᱩᱜ ᱠᱟᱱᱟ᱾ A few moments later. ᱟᱨ ᱛᱟᱵᱚᱱ ᱟᱞᱮ ᱟᱹᱛᱩ ᱜᱚᱰᱟ ᱥᱮᱴᱮᱨ ᱠᱟᱛᱮ ᱯᱩᱨᱟᱹ ᱯᱨᱮᱠᱴᱤᱥ ᱠᱚᱧ ᱪᱷᱤᱰᱟᱹᱣ ᱵᱟᱲᱟ ᱠᱟᱜᱼᱟ᱾ ᱟᱨ ᱴᱟᱭᱤᱢ ᱫᱚ ᱱᱟᱦᱟᱜ ᱥᱟᱰᱮᱭᱮᱱᱟ 9:57 ᱛᱟᱵᱚᱱ᱾ ᱟᱨ ᱮᱠᱞᱟ ᱜᱮ ᱦᱮᱡ ᱵᱟᱲᱟ ᱦᱩᱭ ᱟᱠᱟᱱᱟ, ᱪᱟᱥ ᱵᱟᱨᱟᱵᱟᱨᱤ ᱠᱟᱹᱴᱤᱡ ᱪᱷᱩᱴᱟᱹᱣ ᱵᱟᱲᱟ ᱧᱚᱜ ᱦᱩᱭ ᱟᱠᱟᱱᱟ, ᱠᱚᱲᱟ ᱠᱚ ᱚᱱᱠᱟ ᱵᱟᱠᱚ ᱦᱤᱡᱩᱜ ᱠᱟᱱᱟ᱾ ᱟᱨ ᱱᱚᱜᱼᱚ ᱱᱚᱝᱠᱟ ᱛᱟᱵᱚᱱ ᱟᱞᱮ ᱟᱹᱛᱩ ᱜᱚᱰᱟ, ᱟᱞᱮ ᱟᱹᱛᱩ ᱯᱷᱩᱴᱵᱚᱞ ᱴᱩᱨᱱᱟᱢᱮᱱᱴ ᱪᱟᱵᱟ ᱠᱟᱛᱮ ᱚᱱᱠᱟ ᱱᱤᱥᱚᱱ ᱜᱮ ᱵᱩᱡᱷᱟᱹᱜ ᱠᱟᱱᱟ, ᱟᱹᱛᱩ ᱴᱚᱞᱟ ᱯᱟᱲᱟ ᱠᱚᱨᱮ ᱦᱚᱸ ᱟᱹᱰᱤ ᱱᱤᱥᱚᱱ ᱜᱮ ᱵᱩᱡᱷᱟᱹᱜ ᱠᱟᱱᱟ ᱛᱟᱵᱚᱱ, ᱥᱟᱸᱡ ᱥᱩᱸᱡ ᱜᱮ ᱵᱩᱡᱷᱟᱹᱜ ᱠᱟᱱᱟ᱾ ᱟᱨ ᱟᱞᱮ ᱟᱹᱛᱩ ᱵᱚᱞ ᱮᱱᱮᱡ ᱡᱚᱠᱷᱟ ᱫᱚ ᱛᱟᱦᱮᱸᱫ ᱯᱩᱨᱟᱹ ᱠᱷᱟᱹᱞᱤ ᱜᱷᱟᱢᱟᱜᱷᱩᱲ, ᱢᱟᱱᱮ ᱨᱟᱹᱥᱠᱟᱹ ᱜᱮ ᱵᱩᱡᱷᱟᱹᱜ ᱠᱟᱱᱟ ᱛᱟᱦᱮᱸᱫ᱾ ᱟᱫᱚ ᱯᱨᱮᱠᱴᱤᱥ ᱠᱚᱫᱚᱧ ᱪᱟᱵᱟ ᱠᱟᱫᱟ ᱛᱟᱵᱚᱱ, ᱟᱫᱚ ᱫᱟᱹᱲ ᱵᱟᱲᱟ ᱠᱚᱫᱚ ᱵᱟᱹᱧ ᱫᱟᱹᱲ ᱵᱟᱲᱟ ᱞᱟᱜᱼᱟ, ᱢᱟᱱᱮ ᱫᱟᱹᱲ ᱵᱟᱲᱟ ᱫᱚ ᱦᱟᱞᱠᱟ ᱯᱷᱟᱞᱠᱟᱧ ᱫᱟᱹᱲ ᱵᱟᱲᱟ ᱧᱚᱜ ᱠᱮᱫ, ᱜᱟᱱᱚᱜ ᱠᱟᱱᱟ ᱪᱮ ᱵᱟᱝᱟ, ᱟᱫᱚ ᱡᱟᱹᱥᱛᱤ ᱫᱚ ᱵᱟᱹᱧ ᱫᱟᱹᱲ ᱵᱟᱲᱟ ᱞᱟᱜᱼᱟ ᱛᱟᱵᱚᱱ, ᱢᱟᱱᱮ ᱦᱟᱹᱥᱩ ᱧᱚᱜᱤᱧ ᱠᱟᱱ ᱜᱮᱭᱟ᱾ ᱟᱫᱚ ᱥᱴᱨᱮᱪᱤᱝ ᱵᱟᱲᱟ ᱠᱚᱜᱮ ᱱᱟᱜ ᱠᱚᱨᱟᱣ ᱵᱟᱲᱟ ᱦᱩᱭᱱᱟ᱾ ᱟᱫᱚ ᱱᱤᱛᱚᱜ ᱫᱚ ᱦᱟᱸᱜ ᱵᱟᱹᱧ ᱠᱷᱮᱞ ᱫᱟᱲᱮᱭᱟᱜ ᱜᱮᱭᱟ ᱛᱟᱵᱚᱱ, ᱱᱤᱦᱟᱹᱛᱤ ᱟᱨ 2-3 ᱫᱤᱱ ᱜᱟᱱ ᱫᱚ ᱨᱮᱥᱴ ᱦᱟᱛᱟᱣ ᱦᱩᱭᱩᱜ ᱜᱮᱭᱟ, ᱵᱚᱞ ᱫᱚ ᱦᱟᱸᱜ ᱵᱟᱹᱧ ᱠᱷᱮᱞ ᱫᱟᱲᱮᱭᱟᱜᱼᱟ, 2-3 ᱫᱤᱱ ᱠᱷᱚᱱᱟᱜ ᱡᱟᱹᱥᱛᱤ ᱞᱮᱠᱟᱧ ᱵᱩᱡᱷᱟᱹᱣᱮᱫᱼᱟ᱾ ᱟᱫᱚ ᱧᱮᱞᱟᱵᱚ, ᱡᱩᱫᱤ ᱵᱮᱥᱚᱜ ᱠᱷᱟᱱ ᱢᱟ ᱱᱟᱦᱟᱜ ᱤᱧ ᱠᱷᱮᱞ ᱜᱤᱭᱟᱹᱧ᱾ ᱟᱫᱚ ᱯᱨᱮᱠᱴᱤᱥ ᱠᱚᱢᱟ ᱱᱟᱦᱟᱜ ᱚᱱᱮ ᱚᱱᱠᱟ ᱪᱷᱤᱸᱰᱟᱹ ᱵᱟᱲᱟ ᱦᱩᱭᱱᱟ ᱟᱨ ᱴᱟᱭᱤᱢ ᱠᱚᱦᱚᱸ ᱵᱚᱦᱩᱛ ᱜᱮ ᱦᱩᱭᱱᱟ᱾ ᱟᱫᱚ ᱱᱤᱛᱚᱜ ᱚᱲᱟᱜ ᱥᱮᱱ ᱠᱟᱛᱮ ᱫᱟᱠᱟ ᱠᱚᱜᱮ ᱡᱚᱢ ᱵᱟᱲᱟ ᱦᱩᱭᱩᱜᱼᱟ᱾ ᱟᱨ ᱱᱚᱣᱟ ᱡᱟᱸᱜᱟ ᱛᱟᱵᱚᱱ ᱯᱷᱩᱞᱟᱹᱣ ᱵᱟᱭ ᱠᱚᱢᱚᱜ ᱠᱟᱱ ᱜᱮᱭᱟ, ᱠᱟᱹᱴᱤᱡ ᱤᱧ ᱫᱮᱠᱷᱟᱣ ᱧᱚᱜ ᱟᱯᱮᱭᱟ ᱪᱮᱫ ᱞᱮᱠᱟ ᱱᱤᱛᱚᱜ ᱯᱚᱡᱤᱥᱚᱱ ᱟᱠᱟᱱᱟ ᱛᱤᱧ᱾ ᱟᱨ ᱱᱚᱜᱼᱚᱭ ᱱᱚᱝᱠᱟ ᱛᱤᱧ ᱡᱟᱸᱜᱟ ᱨᱮᱱᱟᱜ ᱯᱚᱡᱤᱥᱚᱱ ᱛᱟᱵᱚᱱ, ᱱᱚᱣᱟ ᱤᱭᱟᱹ ᱜᱮ ᱯᱷᱩᱞᱟᱹᱣ ᱜᱮ ᱵᱟᱭ ᱠᱚᱢᱚᱜ ᱠᱟᱱᱟ ᱛᱟᱵᱚᱱ ᱱᱮᱜᱼᱮ ᱱᱮᱰᱮ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱡᱟᱸᱜᱟ ᱠᱚ ᱯᱩᱨᱟᱹ ᱰᱷᱟᱢᱯᱟ ᱰᱷᱚᱲᱮ ᱪᱟᱵᱟᱭᱮᱱᱟ, ᱟᱹᱰᱤ ᱢᱩᱥᱠᱤᱞᱮᱢ ᱵᱩᱡᱷᱟᱹᱣᱟ᱾ ᱦᱟᱱᱮ ᱦᱟᱹᱥᱩ ᱠᱚᱫᱚ ᱱᱤᱛᱚᱜ ᱫᱚ ᱚᱱᱠᱟ ᱫᱚ ᱵᱟᱭ ᱦᱟᱹᱥᱩᱧ ᱠᱟᱱ ᱫᱚ, ᱟᱫᱚ ᱵᱚᱞ ᱫᱚ ᱵᱟᱹᱧ ᱮᱱᱮᱡ ᱫᱟᱲᱮᱭᱟᱜᱼᱟ, ᱱᱟᱥᱮᱱᱟᱜ ᱤᱧ ᱵᱟᱡᱟᱣ ᱟᱠᱟᱱ ᱠᱷᱟᱱ ᱵᱚᱞ ᱠᱚᱛᱮ ᱟᱨᱦᱚᱸ ᱯᱷᱩᱞᱟᱹᱜᱼᱟ᱾ ᱟᱫᱚ ᱱᱚᱜᱼᱚᱭ ᱱᱚᱝᱠᱟ ᱛᱟᱵᱚᱱ ᱪᱮᱫ ᱮᱢ ᱢᱮᱱᱟ, ᱵᱚᱞ ᱮᱱᱮᱡ ᱦᱚᱸ ᱟᱹᱰᱤ ᱢᱩᱥᱠᱤᱞ ᱜᱮᱢ ᱵᱩᱡᱷᱟᱹᱣᱟ᱾ ᱟᱨ ᱱᱚᱜᱼᱚᱭ ᱱᱚᱝᱠᱟ ᱛᱟᱵᱚᱱ ᱜᱚᱰᱟ ᱠᱷᱟᱹᱞᱤ ᱡᱚᱨᱤ ᱠᱚᱛᱮ ᱜᱮ ᱯᱮᱨᱮᱡ ᱟᱠᱟᱱᱟ ᱜᱚᱰᱟ ᱠᱚᱫᱚ᱾ ᱟᱨ ᱛᱟᱵᱚᱱ ᱜᱚᱰᱟ ᱠᱷᱚᱱᱟᱜ ᱚᱲᱟᱜ ᱦᱚᱸ ᱯᱩᱨᱟᱹᱯᱩᱨᱤᱧ ᱥᱮᱴᱮᱨ ᱩᱛᱟᱹᱨᱱᱟ᱾ ᱴᱟᱭᱤᱢ ᱫᱚ ᱱᱟᱦᱟᱜ ᱥᱟᱰᱮᱱᱟ 10:45, ᱟᱨ ᱠᱤᱪᱷᱩ ᱜᱷᱟᱹᱲᱤ ᱯᱚᱨᱮ ᱠᱷᱟᱱ ᱫᱚ ᱱᱟᱦᱟᱜ 11ᱴᱟ ᱥᱟᱰᱮ ᱩᱛᱟᱹᱨᱚᱜᱼᱟ᱾ ᱟᱨ ᱚᱱᱮ ᱚᱱᱠᱟ ᱦᱟᱞᱠᱟ ᱯᱷᱩᱞᱠᱟᱹ ᱫᱟᱹᱲ ᱵᱟᱲᱟ ᱧᱚᱜ ᱦᱩᱭᱱᱟ ᱛᱟᱵᱚᱱ ᱟᱞᱮ ᱟᱹᱛᱩ ᱜᱚᱰᱟ ᱨᱮ᱾ ᱟᱫᱚ ᱫᱟᱹᱲ ᱵᱟᱲᱟ ᱠᱮᱫ ᱠᱷᱟᱱ ᱟᱨᱦᱚᱸ ᱱᱤᱛᱚᱜ ᱫᱚ ᱦᱟᱹᱥᱩᱧ ᱠᱟᱱᱟ ᱛᱟᱵᱚᱱ, ᱟᱹᱰᱤ ᱢᱩᱥᱠᱤᱞᱮᱢ ᱵᱩᱡᱷᱟᱹᱣᱟ᱾ ᱟᱫᱚ ᱱᱤᱛᱚᱜ ᱫᱟᱠᱟ ᱠᱚᱜᱮ ᱡᱚᱢ ᱵᱟᱲᱟ ᱧᱚᱜ ᱠᱟᱛᱮᱫ ᱠᱟᱹᱴᱤᱡ ᱤᱧ ᱢᱟᱹᱞᱤᱥ ᱵᱟᱲᱟ ᱧᱚᱜ ᱚᱪᱚᱜᱼᱟ ᱛᱟᱵᱚᱱ᱾ ᱟᱨ ᱟᱹᱰᱤ ᱡᱟᱞᱟ ᱱᱚᱜᱼᱚ ᱱᱚᱝᱠᱟ ᱢᱤᱫᱴᱟᱜ ᱡᱟᱞᱟ ᱯᱟᱨᱚᱢᱚᱜ ᱠᱟᱱᱟ ᱟᱨ ᱢᱤᱫᱴᱟᱜ ᱡᱟᱞᱟ ᱫᱚ ᱛᱟᱺᱜᱤ ᱦᱚᱨ ᱨᱮ ᱛᱟᱦᱮᱸ ᱠᱚᱜ ᱠᱟᱱ ᱜᱮᱭᱟ᱾ ᱟᱨ ᱪᱤᱠᱟᱹᱭᱟᱢ? ᱟᱫᱚ ᱛᱮᱦᱮᱧᱟᱜ ᱢᱳᱥᱚᱢ ᱯᱟᱜᱚ ᱫᱚ ᱱᱟᱦᱟᱜ ᱛᱟᱵᱚᱱ ᱰᱩᱸᱰᱨᱩᱜ ᱧᱚᱜ ᱠᱟᱜᱼᱟ, ᱨᱤᱢᱤᱞ, ᱢᱟᱱᱮ ᱥᱮᱨᱢᱟ ᱨᱮ ᱨᱤᱢᱤᱞ ᱠᱚᱫᱚ ᱩᱱᱟᱹᱜ ᱵᱟᱹᱪᱩᱜᱼᱟ, ᱰᱩᱸᱰᱨᱩᱜ ᱰᱩᱸᱰᱨᱩᱜ ᱫᱷᱟᱨᱟ ᱜᱮ᱾ ᱛᱮᱦᱮᱧᱟᱜ ᱥᱮᱨᱢᱟ ᱨᱮᱫᱚ ᱪᱟᱸᱫᱚ ᱵᱚᱸᱜᱟ ᱫᱚ ᱟᱹᱰᱤ ᱠᱚᱢ ᱜᱮ ᱱᱟᱦᱟᱜ ᱧᱮᱞᱚᱜ ᱠᱟᱱᱟ ᱛᱟᱵᱚᱱ᱾ ᱟᱫᱚ ᱱᱤᱛᱚᱜ ᱫᱚ ᱤᱧ ᱟᱭᱳ ᱫᱟᱠᱟ ᱠᱟᱹᱴᱤᱡ ᱤᱧ ᱞᱩ ᱵᱟᱲᱟ ᱧᱚᱜ ᱦᱚᱪᱚᱭᱟ, ᱟᱨ ᱛᱮᱦᱮᱧ ᱫᱚ ᱫᱟᱠᱟ ᱠᱚ ᱡᱚᱢ ᱵᱟᱲᱟ ᱠᱟᱛᱮ ᱨᱮᱥᱴ ᱵᱟᱲᱟ ᱜᱮ ᱠᱟᱹᱢᱤ ᱫᱚ ᱛᱤᱧ, ᱟᱨ ᱛᱮᱦᱮᱧ ᱠᱟᱹᱢᱤ ᱪᱮᱫ ᱦᱚᱸ ᱵᱟᱹᱧ ᱠᱟᱹᱢᱤᱭᱟ᱾ ᱟᱨ ᱥᱤᱢ ᱠᱚ ᱛᱟᱞᱮ ᱚᱱᱠᱟ ᱠᱚ ᱡᱟᱹᱥᱛᱤ ᱟᱠᱟᱱᱟ ᱚᱲᱟᱜ ᱨᱮ, ᱟᱫᱚ ᱨᱳᱜᱟ ᱠᱚ ᱟᱞᱚ ᱦᱤᱡᱩᱜ ᱢᱟ, ᱵᱟᱠᱷᱟᱱ ᱠᱚ ᱜᱚᱡ ᱪᱟᱵᱟ ᱩᱛᱟᱹᱨᱚᱜᱼᱟ ᱥᱤᱢ ᱠᱚ᱾ ᱟᱹᱰᱤ ᱰᱷᱮᱨ, ᱟᱹᱰᱤ ᱰᱷᱮᱨ ᱟᱠᱟᱱᱟ ᱠᱚ ᱥᱤᱢ ᱛᱟᱞᱮ᱾ ᱥᱟᱠᱨᱟᱛ ᱯᱟᱨᱟᱵᱽ ᱠᱷᱚᱱᱟᱜ ᱫᱚ ᱢᱟᱱᱮ ᱰᱮᱞᱤ ᱰᱮᱞᱤ ᱫᱷᱟᱨᱟ ᱥᱤᱢ ᱡᱤᱞ ᱡᱚᱢ ᱠᱚᱨᱮ ᱜᱮᱞᱮ ᱛᱟᱦᱮᱸ ᱠᱚᱜ ᱠᱟᱱᱟ᱾ ᱟᱨ ᱱᱤᱛᱚᱜ ᱢᱟ ᱱᱟᱦᱟᱜ ᱤᱭᱟᱹ ᱵᱟᱲᱟ ᱪᱮ, ᱫᱤᱱ ᱵᱮᱲᱟ ᱪᱮ, ᱮᱱᱠᱷᱟᱱ ᱦᱟᱱᱛᱮ ᱵᱟᱲᱜᱮ ᱥᱮᱫ ᱠᱚᱠᱚ ᱩᱴᱷᱟᱹᱣ ᱠᱟᱱᱟ ᱪᱟᱨᱟ ᱥᱮᱸᱫᱽᱨᱟ ᱥᱤᱢ ᱠᱚᱫᱚ ᱱᱟᱦᱟᱜ᱾ ᱟᱨ ᱛᱮᱦᱮᱧᱟᱜ ᱟᱭᱴᱮᱢ ᱦᱚᱸ ᱤᱧ ᱞᱩ ᱩᱛᱟᱹᱨ ᱦᱚᱪᱚ ᱠᱮᱫᱟ ᱛᱟᱵᱚᱱ, ᱫᱟᱠᱟ ᱠᱚᱦᱚᱸ ᱟᱹᱰᱤ ᱥᱚᱠᱛᱚ ᱠᱷᱟᱸᱭ ᱠᱷᱟᱸᱭ ᱨᱮᱸᱜᱮᱡ ᱜᱚᱫᱤᱧ ᱠᱟᱱᱟ᱾ ᱟᱫᱚ ᱛᱮᱦᱮᱧᱟᱜ ᱟᱭᱴᱮᱢ ᱢᱟ ᱛᱟᱵᱚᱱ ᱟᱹᱰᱤ ᱵᱷᱮᱜᱟᱨ ᱵᱷᱮᱜᱟᱨ ᱜᱤᱧ ᱧᱮᱞᱮᱫᱼᱟ᱾ ᱱᱚᱣᱟ ᱢᱟ ᱱᱟᱦᱟᱜ ᱞᱚᱞᱚ ᱢᱟᱹᱰᱤ ᱫᱟᱠᱟ ᱠᱟᱱᱟ, ᱟᱨ ᱱᱚᱣᱟ ᱫᱚ ᱛᱟᱢ ᱨᱚᱠᱚᱡ ᱩᱛᱩ᱾ ᱨᱚᱠᱚᱡ ᱩᱛᱩ ᱠᱚᱢ ᱡᱚᱢ ᱠᱷᱟᱱ ᱫᱚ ᱢᱮᱫ ᱠᱚ ᱟᱹᱰᱤ ᱥᱟᱯᱷᱟ ᱜᱮᱢ ᱵᱮᱸᱜᱮᱫᱟ ᱠᱚ ᱢᱮᱱᱟ ᱮᱱᱛᱮᱫ᱾ ᱟᱨ ᱱᱚᱣᱟ ᱫᱚ ᱱᱟᱦᱟᱜ ᱟᱹᱞᱩ ᱟᱨ ᱤᱭᱟᱹ ᱠᱟᱱᱟ, ᱥᱤᱢ ᱵᱤᱞᱤ ᱵᱷᱟᱡᱟ ᱟᱠᱟᱫ ᱛᱟᱵᱚᱱ᱾ ᱟᱨ ᱱᱚᱣᱟ ᱫᱚ ᱱᱟᱦᱟᱜ ᱞᱟᱹᱣ ᱟᱨ ᱨᱚᱦᱚᱲ ᱦᱟᱹᱠᱩ᱾ ᱟᱹᱰᱤ ᱥᱤᱵᱤᱞ ᱟᱭᱴᱮᱢ᱾ ᱛᱮᱦᱮᱧ ᱫᱚ ᱨᱟᱪᱟ ᱥᱮᱫ ᱨᱮᱜᱮᱧ ᱡᱚᱢᱟ᱾ ᱤᱭᱚ, ᱫᱟᱠᱟᱢ ᱡᱚᱢ ᱠᱮᱜᱼᱟ ᱛᱚ ᱟᱢ? ᱟᱨ ᱱᱚᱝᱠᱟ ᱥᱤᱵᱤᱞ ᱥᱤᱵᱤᱞᱮᱢ ᱩᱛᱩ ᱫᱟᱠᱟᱧ ᱠᱟᱱᱟ᱾ ᱵᱟᱹᱦᱩ ᱡᱟᱦᱟᱸ ᱛᱤᱥᱤᱧ ᱟᱹᱜᱩᱭ ᱠᱷᱟᱱ ᱫᱚ ᱩᱱᱟᱹᱜ ᱥᱤᱵᱤᱞ ᱫᱚ ᱩᱛᱩ ᱫᱟᱠᱟ ᱜᱚᱫ ᱟᱹᱧᱟ ᱪᱮ ᱵᱟᱝᱟ, ᱮᱱᱛᱮᱫ ᱟᱢ ᱜᱮ ᱩᱱᱟᱹᱜ ᱪᱮᱦᱨᱟ ᱩᱛᱩ ᱫᱟᱠᱟ ᱤᱥᱤᱱᱟᱹᱧ ᱠᱟᱱᱟ ᱫᱤᱱ ᱜᱮ᱾ ᱞᱚᱜᱚᱱ ᱫᱷᱟᱨᱟ ᱵᱚ ᱟᱹᱜᱩᱭ ᱠᱷᱟᱱ ᱞᱟᱹᱭ ᱦᱚᱴᱚᱭᱟᱹᱧ ᱱᱚᱣᱟ ᱠᱚ᱾ ᱵᱟᱹᱵᱩ ᱫᱚ ᱱᱚᱝᱠᱟᱭ ᱡᱚᱢᱟ ᱢᱮᱱᱛᱮᱧ ᱠᱚᱨᱟᱣ ᱢᱮ᱾ ᱟᱪᱪᱷᱟ᱾ ᱦᱳᱭ᱾ A few moments later. ᱟᱨ ᱱᱤᱛᱚᱜ ᱜᱮ ᱡᱟᱹᱯᱤᱫ ᱵᱟᱲᱟ ᱠᱷᱚᱱᱟᱜ ᱦᱚᱸ ᱵᱮᱨᱮᱫ ᱵᱟᱲᱟ ᱦᱩᱭᱱᱟ ᱛᱟᱵᱚᱱ, ᱟᱨ ᱴᱟᱭᱤᱢ ᱫᱚ ᱱᱟᱦᱟᱜ ᱥᱟᱰᱮᱭᱮᱱᱟ 4᱾ ᱟᱨ ᱤᱧ ᱦᱚᱸ ᱠᱟᱹᱴᱤᱡ ᱱᱟᱥᱮᱱᱟᱜ ᱫᱩᱠ ᱪᱤᱱᱛᱟ ᱠᱚᱨᱮ ᱜᱤᱧ ᱛᱟᱦᱮᱱ ᱠᱟᱱᱟ, ᱱᱚᱣᱟ ᱡᱟᱸᱜᱟᱧ ᱵᱟᱡᱟᱣ ᱠᱟᱱ ᱛᱮ ᱟᱹᱰᱤ ᱟᱹᱲᱤᱥ ᱜᱤᱧ ᱵᱩᱡᱷᱟᱹᱣᱮᱫ᱾ ᱱᱚᱣᱟ ᱡᱟᱸᱜᱟᱧ ᱵᱮᱥᱚᱜ ᱩᱛᱟᱹᱨ ᱠᱩᱥᱤ ᱫᱷᱟᱨᱟᱧ ᱵᱩᱡᱷᱟᱹᱣᱟ ᱯᱟᱞᱮᱫ᱾ ᱟᱫᱚ ᱱᱚᱣᱟ ᱫᱩᱠ ᱵᱮᱲᱟ ᱨᱮ ᱵᱚᱠᱚᱧ ᱠᱚᱲᱟ ᱦᱚᱸ ᱚᱲᱟᱜ ᱫᱷᱟᱹᱵᱤᱡ ᱮ ᱦᱮᱡ ᱮᱱᱟ ᱦᱮᱡ ᱨᱮ᱾ ᱟᱨ ᱱᱩᱭ ᱵᱚᱠᱚᱧ ᱠᱚᱲᱟ ᱢᱟ ᱪᱮᱫ ᱤᱧ ᱢᱮᱱᱟ, ᱱᱮᱛᱟᱨ ᱢᱟ ᱚᱲᱟᱜ ᱠᱷᱚᱱᱟᱜ ᱦᱚᱸ ᱵᱟᱭ ᱚᱰᱚᱠᱚᱜ ᱠᱟᱱᱟ, ᱚᱱᱠᱟ ᱟᱹᱛᱩ ᱠᱚᱲᱟ ᱥᱟᱞᱟᱜ ᱦᱚᱸ ᱵᱟᱭ ᱡᱚᱴᱟᱜ ᱠᱟᱱᱟ᱾ ᱟᱫᱚ ᱚᱲᱟᱜ ᱥᱩᱯᱩᱨ ᱥᱩᱯᱩᱨ ᱦᱤᱥᱟᱹᱵ ᱛᱮ ᱪᱮᱫ ᱦᱤᱥᱟᱹᱵ ᱛᱮ ᱦᱮᱡ ᱮᱱᱟ ᱮᱱᱛᱮ ᱵᱚᱠᱚᱧ? ᱟᱨ ᱵᱚᱠᱚᱧ ᱠᱷᱚᱵᱚᱨ ᱠᱚ ᱞᱟᱹᱭ ᱢᱮ, ᱪᱮᱫ ᱞᱮᱠᱟ, ᱱᱟᱯᱟᱭ ᱵᱟᱲᱟ ᱜᱮᱭᱟ ᱪᱮ? ᱠᱷᱚᱵᱚᱨ ᱠᱚᱫᱚ ᱱᱟᱯᱟᱭ ᱵᱟᱲᱟ ᱜᱮ᱾ ᱪᱮᱫ ᱱᱚᱣᱟ ᱜᱟᱹᱰᱤ ᱠᱟᱹᱴᱤᱡ ᱮᱢ ᱞᱟᱜᱟ ᱵᱟᱲᱟ ᱧᱚᱜᱟ? ᱵᱟᱝ᱾ ᱢᱮᱱᱠᱷᱟᱱ ᱵᱟᱹᱦᱩ ᱠᱟᱹᱴᱤᱡ ᱟᱥᱮᱱ ᱧᱚᱜ ᱢᱮ᱾ ᱮᱢᱟᱢᱟ, ᱚᱱᱟ ᱢᱟ ᱟᱹᱰᱤ ᱨᱟᱹᱥᱠᱟᱹ, ᱮᱢᱟᱹᱧ ᱠᱷᱟᱱ ᱢᱟᱢ᱾ ᱟᱫᱚ ᱮᱢᱟᱢ ᱜᱤᱭᱟᱹᱧ, ᱠᱚᱭᱤᱧ ᱠᱷᱟᱱ ᱫᱚᱢ, ᱟᱨ ᱵᱟᱢ ᱠᱚᱭᱤᱧ ᱠᱷᱟᱱ ᱪᱮᱫ ᱞᱮᱠᱟᱧ ᱮᱢᱟᱢᱟ? ᱦᱚᱸ᱾ ᱟᱨ ᱠᱷᱚᱵᱚᱨ ᱠᱚ ᱴᱷᱤᱠ ᱵᱟᱲᱟ ᱜᱮᱭᱟ ᱛᱚ? ᱠᱷᱚᱵᱚᱨ ᱠᱚᱫᱚ ᱴᱷᱤᱠ ᱵᱟᱲᱟ ᱜᱮ᱾ ᱟᱨ ᱜᱚᱰᱟ ᱦᱚᱸ ᱵᱟᱢ ᱥᱮᱱᱚᱜ ᱠᱟᱱᱟ ᱱᱚᱣᱟ ᱵᱟᱨᱥᱤᱧ ᱢᱟ? ᱜᱚᱰᱟ ᱪᱟᱞᱟᱜ ᱠᱟᱱ ᱜᱤᱭᱟᱹᱧ᱾ 4ᱴᱟ ᱵᱮᱲᱟᱧ ᱪᱟᱞᱟᱜ ᱠᱟᱱᱟ᱾ 4ᱴᱟ ᱵᱮᱲᱟ ᱱᱤᱛᱚᱜ? ᱟᱪᱪᱷᱟ᱾ ᱟᱫᱚᱧ ᱢᱮᱱᱮᱫᱼᱟ ᱵᱚᱠᱚᱧ ᱠᱚᱲᱟ, ᱢᱮᱱᱮᱫ ᱟᱹᱧ ᱢᱟᱱᱮ ᱤᱭᱟᱹ, ᱪᱮᱫ ᱨᱚᱲ ᱠᱚᱧ ᱵᱮᱵᱷᱩᱞᱩᱜ ᱠᱟᱱᱟ᱾ ᱢᱮᱱᱮᱫ ᱟᱹᱧ ᱵᱚᱠᱚᱧ ᱠᱚᱲᱟᱭ ᱯᱟᱱᱰᱚᱞ ᱮᱢᱟᱱᱤᱧᱟ ᱪᱮ ᱵᱚᱞ ᱮᱱᱮᱡ ᱨᱤᱧ ᱢᱮᱱᱮᱫᱼᱟ, ᱚᱱᱟ ᱠᱷᱟᱹᱛᱤᱨ ᱛᱮ ᱤᱧ ᱫᱚ ᱰᱮᱞᱤ ᱜᱚᱰᱟᱧ ᱥᱮᱱᱚᱜ ᱠᱟᱱᱟ, ᱯᱨᱮᱠᱴᱤᱥ ᱟᱹᱧ, ᱢᱮᱱᱮᱫ ᱟᱹᱧ ᱟᱞᱚᱧ ᱯᱟᱱᱰᱚᱞ ᱦᱚᱪᱚᱜ ᱢᱟ ᱵᱚᱠᱚᱧ ᱠᱚᱲᱟ ᱴᱷᱮᱱ᱾ ᱥᱮᱛᱟᱜ ᱨᱮ᱾ ᱟᱫᱚ ᱵᱚᱞ ᱮᱱᱮᱡ ᱨᱮᱢᱟ ᱵᱟᱢ ᱯᱟᱱᱰᱚᱞ ᱞᱤᱫᱤᱧᱟ, ᱟᱫᱚ ᱵᱟᱹᱦᱩ ᱟᱹᱜᱩ ᱨᱮᱫᱚᱢ ᱯᱟᱱᱰᱚᱞ ᱠᱟᱫᱤᱧᱟ᱾ ᱦᱚᱸ᱾ ᱤᱧ ᱠᱷᱚᱱᱟᱜ ᱢᱟᱲᱟᱝ ᱮᱱᱟ᱾ ᱟᱫᱚ ᱟᱢᱟᱜ ᱜᱮ ᱱᱟᱦᱟᱜ ᱱᱤᱛᱚᱜ ᱫᱚ ᱥᱤᱨᱤᱭᱟᱞ ᱫᱚ᱾ ᱦᱳᱭ, ᱟᱹᱜᱩ ᱢᱟ ᱦᱩᱭᱩᱜ ᱜᱮᱭᱟ ᱵᱟᱹᱦᱩ ᱢᱟ, ᱪᱮᱫᱟᱜ ᱥᱮ ᱚᱠᱟ ᱠᱚᱨᱮᱢ ᱧᱮᱞ ᱟᱠᱟᱫ ᱠᱚ ᱠᱷᱟᱱ ᱟᱹᱜᱩ ᱠᱚᱣᱟ ᱵᱚ᱾ ᱟᱨ ᱵᱟᱠᱷᱟᱱ ᱫᱚ ᱥᱮᱸᱫᱽᱨᱟ ᱦᱩᱭᱩᱜᱼᱟ᱾ ᱥᱮᱸᱫᱽᱨᱟ ᱦᱩᱭᱩᱜᱼᱟ᱾ ᱦᱳᱭ᱾ ᱟᱪᱪᱷᱟ, ᱦᱳᱭ, ᱟᱹᱜᱩ ᱢᱟ ᱦᱩᱭᱩᱜ ᱜᱮᱭᱟ᱾ ᱠᱩᱲᱤ ᱵᱟᱝᱛᱮ ᱠᱚᱲᱟ, ᱪᱮ ᱠᱚᱲᱟ ᱵᱟᱝᱛᱮ ᱠᱩᱲᱤ, ᱚᱱᱮ ᱚᱱᱠᱟ ᱠᱟᱛᱷᱟ ᱜᱮ᱾ ᱟᱨ ᱟᱪᱪᱷᱟ ᱵᱚᱠᱚᱧ, ᱢᱤᱫᱴᱟᱝ ᱠᱟᱛᱷᱟ ᱵᱟᱹᱧ ᱠᱩᱞᱤ ᱟᱠᱟᱫ ᱢᱮ᱾ ᱛᱮᱦᱮᱧ ᱠᱩᱞᱤ ᱩᱛᱟᱹᱨ, ᱞᱟᱹᱭ ᱩᱛᱟᱹᱨ ᱠᱟᱜ ᱢᱮ, ᱫᱟᱲᱮᱭᱟᱜ ᱠᱷᱟᱱᱮᱢ, ᱵᱟᱢ ᱞᱟᱹᱭ ᱫᱟᱲᱮᱭᱟᱜ ᱠᱷᱟᱱ ᱚᱱᱟ ᱦᱚᱸ ᱴᱷᱤᱠ ᱜᱮᱭᱟ᱾ ᱦᱚᱸ᱾ ᱟᱪᱪᱷᱟ, ᱵᱟᱹᱦᱩ ᱢᱟᱢ ᱟᱹᱜᱩ ᱠᱮᱫᱮᱭᱟ᱾ ᱟᱪᱪᱷᱟ, ᱟᱹᱵᱤᱱᱟᱜ ᱫᱩᱞᱟᱹᱲ ᱠᱟᱹᱦᱱᱤ ᱠᱟᱹᱴᱤᱡ ᱞᱟᱹᱭ ᱧᱚᱜ ᱟᱠᱚ ᱢᱮ᱾ ᱪᱮᱫ ᱞᱮᱠᱟ ᱫᱩᱞᱟᱹᱲ ᱥᱤᱱ ᱛᱟᱹᱵᱤᱱ ᱛᱟᱦᱮᱸ ᱞᱮᱱᱟ? ᱛᱤᱱᱟᱹᱜ ᱫᱤᱱ ᱫᱩᱞᱟᱹᱲ, ᱪᱮᱫ ᱛᱮᱵᱤᱱ ᱫᱩᱞᱟᱹᱲ ᱧᱚᱜ ᱞᱮᱫ ᱛᱟᱦᱮᱸᱫ? ᱞᱟᱹᱭ ᱧᱚᱜ ᱢᱮ᱾ ᱫᱩᱞᱟᱹᱲ ᱥᱤᱱ ᱠᱚᱫᱚ ᱚᱱᱟ ᱫᱚ ᱞᱟᱹᱭ ᱠᱚᱫᱚ ᱟᱨ ᱢᱤᱫᱴᱟᱝ ᱱᱮᱠᱥᱴ ᱵᱷᱤᱰᱤᱭᱳ ᱱᱟᱦᱟᱜ ᱞᱤᱧ ᱞᱟᱹᱭᱟ ᱱᱟᱦᱟᱜ ᱯᱩᱨᱟᱹ᱾ ᱚᱱᱟ ᱫᱚ ᱟᱹᱰᱤ ᱥᱟᱺᱜᱤᱧ ᱠᱟᱹᱦᱱᱤ ᱛᱟᱦᱮᱸ ᱠᱟᱱᱟ᱾ ᱟᱪᱪᱷᱟ, ᱟᱹᱰᱤ ᱥᱟᱺᱜᱤᱧ ᱠᱟᱹᱦᱱᱤ᱾ ᱮᱱᱠᱷᱟᱱ ᱱᱚᱣᱟ ᱨᱮᱫᱚ ᱵᱟᱭ ᱥᱟᱵᱟ ᱯᱟᱞᱮ? ᱵᱟᱭ ᱥᱟᱵᱟ᱾ ᱚᱱᱟ ᱫᱚ ᱮᱦᱚᱵ ᱫᱷᱟᱨᱟ ᱥᱮᱫ ᱠᱷᱚᱱ, ᱢᱟᱱᱮ ᱚᱱᱠᱟᱱ ᱫᱤᱱ ᱱᱟᱦᱟᱜ ᱥᱮᱛᱟᱜ ᱡᱚᱦᱚᱜ ᱱᱟᱦᱟᱜ ᱜᱚᱰᱟ ᱱᱟᱦᱟᱜ ᱤᱧ ᱪᱟᱞᱟᱜᱼᱟ ᱱᱟᱦᱟᱜ᱾ ᱟᱪᱪᱷᱟ᱾ ᱟᱫᱚ ᱯᱷᱨᱤ ᱴᱟᱭᱤᱢ ᱫᱷᱟᱨᱟ ᱨᱮ? ᱯᱷᱨᱤ ᱴᱟᱭᱤᱢ ᱫᱷᱟᱨᱟ ᱨᱮ᱾ ᱚ, ᱟᱪᱪᱷᱟ᱾ ᱟᱪᱪᱷᱟ, ᱴᱷᱤᱠ ᱜᱮᱭᱟ ᱛᱚᱵᱮ᱾ ᱟᱫᱚ ᱞᱚᱢᱵᱟ ᱜᱮ ᱠᱷᱟᱱ ᱫᱚ ᱛᱚᱵᱮ ᱱᱚᱣᱟ ᱵᱷᱤᱰᱤᱭᱳ ᱨᱮᱫᱚ ᱵᱟᱞᱟᱝ ᱞᱟᱹᱭᱟ ᱛᱚᱵᱮ, ᱟᱨ ᱱᱮᱠᱥᱴ ᱵᱷᱤᱰᱤᱭᱳ ᱱᱟᱦᱟᱜ ᱞᱟᱹᱭ ᱟᱠᱚ ᱢᱮ᱾ ᱦᱳᱭ᱾ ᱱᱤᱦᱟᱹᱛᱤ ᱜᱮ᱾ ᱟᱨ ᱱᱤᱦᱟᱹᱛᱤ ᱜᱮ᱾ ᱟᱨ ᱤᱛᱩᱫ ᱥᱤᱸᱫᱩᱨ ᱫᱚ ᱛᱤᱥ ᱱᱟᱦᱟᱜ? ᱚᱱᱟ ᱴᱷᱟᱹᱣᱠᱟᱹ ᱰᱮᱴ? ᱴᱷᱟᱹᱣᱠᱟᱹ ᱰᱮᱴ ᱢᱟ ᱵᱟᱭ ᱴᱷᱟᱹᱣᱠᱟᱹ ᱠᱟᱱᱟ᱾ ᱵᱟᱭ ᱪᱟᱵᱟ ᱟᱠᱟᱱᱟ, ᱠᱚᱱᱯᱷᱟᱨᱢ ᱵᱟᱭ ᱦᱩᱭᱩᱜ ᱠᱟᱱᱟ᱾ ᱢᱟᱱᱮ ᱯᱷᱮᱵᱽᱨᱩᱣᱟᱨᱤ, ᱢᱟᱨᱪ ᱥᱮᱫ ᱜᱚᱫᱚᱜ ᱯᱟᱞᱮ᱾ ᱦᱚᱸ᱾ ᱟᱪᱪᱷᱟ, ᱠᱚᱱᱯᱷᱟᱨᱢ ᱞᱮᱱᱠᱷᱟᱱ ᱢᱟ ᱵᱟᱰᱟᱭ ᱦᱚᱪᱚ ᱦᱩᱭᱩᱜᱼᱟ᱾ ᱦᱳᱭ᱾ ᱟᱪᱪᱷᱟ᱾ ᱟᱫᱚ ᱴᱷᱤᱠ ᱜᱮᱭᱟ, ᱢᱟ ᱟᱹᱰᱤ ᱴᱟᱴᱠᱟ ᱢᱟᱴᱠᱟ ᱡᱷᱟᱴᱠᱟᱢ ᱵᱟᱯᱞᱟ ᱩᱛᱟᱹᱨ ᱮᱱᱟ, ᱤᱧ ᱦᱚᱸᱢ ᱯᱟᱸᱰᱚᱞ ᱠᱤᱫᱤᱧᱟ᱾ ᱯᱟᱸᱰᱚᱞ ᱦᱩᱭᱱᱟ᱾ ᱟᱪᱪᱷᱟ, ᱴᱷᱤᱠ ᱜᱮᱭᱟ ᱵᱚᱠᱚᱧ, ᱢᱟ ᱱᱚᱝᱠᱟ ᱜᱮ ᱦᱤᱨᱤ ᱵᱟᱲᱟ ᱦᱤᱡᱩᱜ ᱢᱮ, ᱦᱳᱭ ᱪᱮ? ᱦᱳᱭ᱾ ᱦᱳᱭ, ᱤᱧ ᱦᱚᱸ ᱠᱩᱥᱤ ᱫᱷᱟᱨᱟᱧ ᱵᱩᱡᱷᱟᱹᱣᱟ᱾ ᱴᱷᱤᱠ ᱜᱮᱭᱟ ᱛᱚᱵᱮ ᱢᱟ᱾ ᱟᱨ ᱱᱤᱛᱚᱜ ᱫᱚ ᱱᱟᱦᱟᱜ ᱟᱞᱮᱭᱟᱜ ᱪᱩᱞᱦᱟᱹ ᱥᱮᱸᱜᱮᱞ ᱥᱟᱢᱟᱝ ᱨᱮ ᱢᱤᱱᱟᱹᱧᱟ ᱛᱟᱵᱚᱱ, ᱤᱧ ᱟᱭᱳᱭ ᱥᱮᱸᱜᱮᱞ ᱠᱚ ᱡᱩᱞ ᱵᱟᱲᱟ ᱜᱚᱫᱟᱜ ᱛᱤᱧᱟ᱾ ᱟᱨ ᱱᱚᱣᱟ ᱫᱚ ᱱᱟᱦᱟᱜ ᱟᱠᱟᱱᱟ ᱥᱟᱠᱟᱢ ᱠᱟᱱᱟ, ᱛᱩᱲᱤ ᱥᱩᱱᱩᱢ ᱠᱟᱹᱴᱤᱡ ᱞᱟᱜᱟᱣ ᱧᱚᱜ ᱟᱠᱟᱫ ᱛᱟᱵᱚᱱ᱾ ᱟᱨ ᱱᱚᱣᱟ ᱠᱟᱹᱴᱤᱡ ᱞᱚᱞᱚ ᱧᱚᱜ ᱠᱟᱛᱮᱫ ᱱᱮᱰᱮᱧ ᱞᱟᱜᱟᱭᱮᱫᱼᱟ ᱛᱟᱵᱚᱱ, ᱢᱟᱱᱮ ᱞᱚᱜᱚᱱ ᱠᱚ ᱢᱮᱱᱟ ᱚᱱᱟ ᱯᱷᱩᱞᱟᱹᱣ ᱠᱚ ᱞᱚᱜᱚᱱ ᱠᱚᱢᱚᱜ ᱟᱠᱚ ᱢᱮᱱᱟ᱾ ᱟᱨ ᱱᱚᱜᱼᱚ ᱱᱚᱝᱠᱟ ᱛᱟᱵᱚᱱ ᱡᱟᱸᱜᱟ ᱨᱮᱱᱟᱜ ᱚᱵᱚᱥᱛᱷᱟ ᱫᱚ ᱯᱷᱩᱞᱟᱹᱣ ᱜᱮ ᱵᱟᱭ ᱠᱚᱢᱚᱜ ᱠᱟᱱᱟ, ᱟᱹᱰᱤ ᱡᱟᱞᱟ ᱜᱮᱢ ᱵᱩᱡᱷᱟᱹᱣᱟ᱾ ᱦᱟᱹᱥᱩ ᱠᱚᱫᱚ ᱱᱟᱦᱟᱜ ᱩᱱᱟᱹᱜ ᱵᱟᱭ ᱦᱟᱹᱥᱩᱧ ᱠᱟᱱᱟ᱾ ᱛᱮᱦᱮᱧ ᱥᱮᱛᱟᱜ ᱯᱨᱮᱠᱴᱤᱥ ᱤᱧ ᱥᱮᱱ ᱞᱮᱱᱛᱮ ᱟᱨᱦᱚᱸ ᱡᱟᱹᱥᱛᱤ ᱦᱟᱹᱥᱩᱧ ᱠᱟᱱᱟ ᱛᱟᱵᱚᱱ᱾ ᱱᱚᱜᱼᱚᱭ ᱱᱚᱣᱟ ᱥᱮᱸᱜᱮᱞ ᱦᱚᱸ ᱟᱹᱰᱤ ᱥᱚᱠᱛᱚ ᱜᱮ ᱞᱮᱱᱠᱷᱟᱱ ᱫᱚ ᱵᱟᱯᱨᱮ᱾ ᱱᱚᱜᱼᱚ ᱱᱚᱝᱠᱟ ᱴᱨᱤᱴᱢᱮᱱᱴ ᱪᱟᱹᱞᱩ ᱟᱠᱟᱱᱟ ᱛᱟᱵᱚᱱ᱾ ᱵᱟᱯᱨᱮ, ᱮᱞᱟᱝ ᱠᱟᱱᱟ ᱱᱚᱰᱮ ᱦᱚᱸ᱾ ᱟᱨ ᱛᱟᱵᱚᱱ ᱵᱮᱲᱟ ᱦᱚᱸᱭ ᱯᱚᱞᱚᱢ ᱩᱛᱟᱹᱨ ᱮᱱᱟ, ᱟᱹᱭᱩᱵ ᱦᱚᱸ ᱟᱹᱭᱩᱵ ᱮᱱᱟ᱾ ᱟᱨ ᱚᱱᱮ ᱚᱱᱠᱟ ᱱᱟᱦᱟᱜ ᱫᱩᱠ ᱥᱤᱱ ᱠᱚᱜᱮ ᱪᱟᱹᱞᱩ ᱵᱟᱲᱟ ᱟᱠᱟᱱᱟ ᱛᱟᱵᱚᱱ᱾ ᱟᱹᱰᱤ ᱡᱟᱞᱟ ᱜᱮᱢ ᱵᱩᱡᱷᱟᱹᱣᱟ, ᱢᱟᱱᱮ ᱢᱤᱫᱴᱟᱜ ᱯᱨᱳᱜᱨᱟᱢ ᱪᱟᱵᱟᱜ ᱠᱷᱟᱱ ᱟᱨ ᱢᱤᱫᱴᱟᱜ ᱯᱨᱳᱜᱨᱟᱢ ᱫᱚ ᱛᱟᱺᱜᱤ ᱛᱟᱲᱟᱜ ᱨᱮ ᱛᱟᱦᱮᱸ ᱠᱚᱜ ᱠᱟᱱᱟ, ᱟᱹᱰᱤ ᱡᱟᱞᱟ ᱜᱮ᱾ ᱟᱫᱚ ᱱᱚᱜᱼᱚ ᱱᱚᱝᱠᱟ ᱤᱱᱡᱩᱨᱤ ᱠᱷᱟᱹᱛᱤᱨ ᱛᱮ ᱛᱟᱵᱚᱱ ᱤᱧ ᱦᱚᱸ ᱟᱹᱰᱤ ᱢᱩᱥᱠᱤᱞ ᱜᱮ᱾ ᱱᱚᱣᱟ ᱤᱱᱡᱩᱨᱤ ᱠᱚ ᱪᱟᱵᱟ ᱵᱟᱲᱟ ᱞᱮᱱ ᱩᱛᱟᱹᱨ ᱤᱧ ᱦᱚᱸ ᱢᱚᱱᱮ ᱡᱤᱣᱤ ᱨᱮ ᱠᱟᱹᱴᱤᱡ ᱥᱟᱱᱛᱤ ᱫᱷᱟᱨᱟᱧ ᱵᱩᱡᱷᱟᱹᱣᱟ᱾ ᱟᱫᱚ ᱤᱱᱡᱩᱨᱤ ᱠᱷᱟᱹᱛᱤᱨ ᱛᱮ ᱱᱤᱛᱚᱜ ᱢᱟ ᱱᱟᱦᱟᱜ ᱵᱟᱹᱧ ᱠᱷᱮᱞ ᱜᱮᱭᱟ᱾ ᱮᱠᱪᱩᱭᱮᱞᱤ ᱜᱟᱯᱟ ᱦᱚᱸ ᱠᱷᱮᱞ ᱛᱟᱦᱮᱸ ᱞᱮᱱᱟ ᱠᱷᱤᱡᱩᱨ ᱴᱟᱺᱰᱤ ᱯᱷᱩᱴᱵᱚᱞ ᱜᱚᱰᱟ ᱨᱮᱱᱟᱜ ᱛᱟᱵᱚᱱ, ᱢᱮᱱᱫᱚ ᱵᱚᱲᱚᱫᱟ ᱵᱞᱚᱠ ᱨᱮ ᱯᱟᱲᱟᱜ ᱠᱟᱱᱟ᱾ ᱟᱫᱚ ᱱᱚᱜᱼᱚ ᱱᱚᱝᱠᱟ ᱤᱧ ᱦᱚᱸ ᱡᱟᱸᱜᱟᱧ ᱵᱟᱡᱟᱣ ᱠᱟᱱ ᱠᱷᱟᱱ ᱚᱸᱰᱮ ᱫᱚ ᱵᱟᱹᱧ ᱥᱮᱱᱚᱜ ᱠᱟᱱᱟ᱾ ᱟᱫᱚ ᱟᱞᱮ ᱴᱤᱢ ᱢᱮᱴ ᱴᱤᱢ ᱱᱟᱦᱟᱜ ᱥᱮᱱᱚᱜ ᱠᱟᱱᱟ᱾ ᱟᱫᱚ ᱡᱚᱛᱚ ᱠᱚᱲᱟ ᱫᱚ ᱵᱟᱠᱚ ᱥᱮᱱᱚᱜ ᱠᱟᱱᱟ ᱜᱟᱯᱟ ᱠᱷᱮᱞ ᱨᱮᱫᱚ ᱱᱟᱦᱟᱜ, ᱪᱮᱫᱟᱜ ᱥᱮ ᱵᱟᱨᱭᱟ ᱯᱮᱭᱟ ᱠᱚᱲᱟ ᱦᱟᱸᱜ ᱱᱟᱦᱟᱜ ᱪᱮᱫ ᱠᱤᱪᱷᱤ ᱱᱟᱦᱟᱜ ᱚᱱᱠᱟ ᱠᱟᱹᱢᱤ ᱠᱚ ᱛᱟᱦᱮᱸ ᱵᱟᱲᱟ ᱧᱚᱜᱚᱜ ᱠᱟᱱᱟ ᱛᱟᱦᱮᱸᱫ᱾ ᱟᱫᱚ ᱚᱱᱠᱟ ᱫᱚ ᱱᱟᱦᱟᱜ ᱥᱮᱱ ᱫᱚᱠᱚ ᱥᱮᱱᱚᱜ ᱠᱟᱱᱟ, ᱛᱚ ᱡᱚᱛᱚ ᱠᱚᱲᱟ ᱵᱟᱨᱭᱟ ᱯᱮᱭᱟ ᱠᱚᱲᱟ ᱜᱮ ᱱᱟᱦᱟᱜ ᱠᱚ ᱢᱟᱭᱱᱟᱥᱚᱜ ᱠᱷᱟᱱ ᱫᱚ᱾ ᱟᱫᱚ ᱴᱷᱤᱠ ᱜᱮᱭᱟ ᱛᱟᱵᱚᱱ, ᱚᱱᱮ ᱚᱱᱠᱟ ᱡᱟᱞᱟ ᱟᱨ ᱡᱟᱞᱟ, ᱪᱮᱫ ᱱᱚᱣᱟ ᱡᱤᱵᱚᱱ ᱫᱚ ᱱᱚᱝᱠᱟ ᱡᱟᱞᱟ ᱜᱮᱭᱟ, ᱮᱱᱛᱮᱫ ᱵᱟᱹᱧ ᱴᱷᱤᱠᱟᱹ ᱫᱟᱲᱮᱭᱟᱜ ᱠᱟᱱᱟ᱾ ᱟᱫᱚ ᱡᱟᱞᱟ ᱛᱟᱦᱮᱸ ᱠᱟᱛᱮᱫ ᱦᱚᱸ ᱵᱷᱟᱹᱭ ᱵᱟᱧᱪᱟᱣ ᱢᱟ ᱦᱩᱭᱩᱜ ᱜᱮᱭᱟ, ᱟᱨ ᱪᱤᱠᱟᱹᱭᱟᱢ, ᱵᱚᱲᱦᱮ ᱛᱮᱜᱮ ᱨᱟᱹᱥᱠᱟᱹ ᱦᱩᱭᱩᱜᱼᱟ ᱱᱚᱝᱠᱟ ᱮᱴᱠᱮᱴᱚᱬᱮ ᱦᱤᱡᱩᱜ ᱨᱮᱦᱚᱸ᱾ ᱟᱫᱚ ᱦᱳᱭ, ᱮᱴᱠᱮᱴᱚᱬᱮ ᱦᱤᱡᱩᱜ ᱠᱷᱟᱱ ᱦᱮᱡ ᱩᱛᱟᱹᱨᱚᱜ ᱢᱟ, ᱤᱧ ᱦᱚᱸ ᱟᱨ ᱪᱮᱫ ᱤᱧ ᱢᱮᱱᱟ, ᱱᱤᱛᱚᱜ ᱦᱤᱡᱩᱜ ᱠᱷᱟᱱ ᱦᱤᱡᱩᱜ ᱢᱟ, ᱵᱚᱲᱦᱮ ᱛᱮᱜᱮ ᱨᱟᱹᱥᱠᱟᱹ ᱦᱩᱭᱩᱜᱼᱟ, ᱟᱨ ᱪᱤᱠᱟᱹᱭᱟᱢ, ᱡᱤᱵᱚᱱ ᱫᱚ ᱱᱚᱝᱠᱟᱱ ᱜᱮᱭᱟ ᱯᱟᱞᱮᱫ᱾ ᱟᱫᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱡᱟᱹᱥᱛᱤ ᱵᱟᱝ ᱞᱚᱢᱵᱟ ᱠᱟᱛᱮᱫ ᱢᱩᱪᱟᱹᱫ ᱠᱟᱜ ᱟᱹᱧ ᱞᱚᱜᱚᱱ ᱫᱷᱟᱨᱟ᱾ ᱟᱨ ᱚᱱᱮ ᱚᱱᱠᱟ ᱜᱟᱯᱟ ᱠᱷᱤᱡᱩᱨ ᱴᱟᱺᱰᱤ ᱯᱷᱩᱴᱵᱚᱞ ᱴᱩᱨᱱᱟᱢᱮᱱᱴ ᱫᱚ ᱵᱟᱹᱧ ᱥᱮᱱᱚᱜ ᱠᱟᱱᱟ, ᱥᱮᱱᱚᱜ ᱛᱟᱹᱧ ᱠᱮᱱᱥᱮᱞ ᱮᱱᱟ ᱱᱚᱣᱟ ᱤᱱᱡᱩᱨᱤ ᱠᱷᱟᱹᱛᱤᱨ ᱛᱮ᱾ ᱛᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾